ᱡᱤᱭᱚᱱ ᱟᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱥ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱱᱚᱜᱼᱚᱭ ᱠᱟᱭᱞᱟᱥ ᱵᱟᱹᱵᱩ ᱢᱮᱱᱟᱭᱟ᱾ ᱡᱚᱦᱟᱨ, ᱡᱚᱦᱟᱨ᱾ ᱟᱨ ᱱᱩᱭ ᱛᱟᱹᱞᱤᱧ ᱞᱤᱧ ᱪᱟᱞᱟᱜ ᱠᱟᱱᱟ, ᱵᱟᱥᱛᱟ ᱟᱹᱛᱩ ᱞᱤᱧ ᱪᱟᱞᱟᱜ ᱠᱟᱱᱟ᱾ ᱟᱨ ᱦᱚᱸᱜᱼᱚᱭ ᱧᱮᱞ ᱫᱟᱲᱮᱭᱟᱜ ᱠᱟᱱᱟ ᱯᱮ ᱥᱟᱭᱠᱮᱞ, ᱥᱟᱭᱠᱮᱞ ᱛᱮᱜᱮ ᱞᱤᱧ ᱪᱟᱞᱟᱜ ᱠᱟᱱᱟ᱾ ᱟᱨ ᱚᱸᱰᱮ ᱪᱟᱞᱟᱣ ᱠᱟᱛᱮᱫ ᱩᱱᱤ ᱫᱟᱫᱟ ᱦᱚᱲ ᱯᱷᱮᱱᱴᱚᱲ ᱵᱟᱱᱟᱢ ᱟᱹᱪᱩᱭᱮ ᱦᱩᱭᱩᱜᱼᱟ, ᱟᱨ ᱦᱤᱞᱤ ᱦᱚᱲ ᱦᱚᱸ ᱥᱮᱨᱮᱧᱮ ᱵᱟᱰᱟᱭᱟ, ᱩᱱᱤ ᱦᱚᱸ ᱥᱮᱨᱮᱧ ᱟᱹᱪᱩᱭᱮ ᱦᱩᱭᱩᱜᱼᱟ᱾ ᱟᱨ ᱚᱸᱰᱮ ᱟᱞᱮ ᱥᱮᱨᱮᱧ ᱞᱮ ᱵᱮᱱᱟᱣᱟ, ᱨᱮᱠᱚᱨᱰ ᱟᱞᱮ᱾ ᱟᱨ ᱚᱱᱟᱜᱮ ᱟᱯᱮ ᱴᱷᱮᱡ ᱚᱱᱟ ᱥᱮᱨᱮᱧ ᱥᱚᱫᱚᱨ ᱱᱚᱣᱟ ᱵᱷᱤᱰᱤᱭᱳ ᱦᱚᱛᱮ ᱛᱮ, ᱡᱮᱢᱚᱱ ᱟᱯᱮ ᱯᱮ ᱧᱮᱞ ᱛᱤᱭᱳᱜ ᱫᱟᱲᱮᱭᱟᱜ ᱥᱮ ᱯᱮ ᱧᱮᱞ ᱧᱟᱢ ᱫᱟᱲᱮᱭᱟᱜ ᱵᱷᱤᱰᱤᱭᱳ᱾ ᱟᱫᱚ ᱚᱱᱟ ᱞᱟᱹᱜᱤᱫ ᱜᱮ ᱦᱚᱸᱜᱼᱚᱭ ᱠᱩᱨᱩᱢᱩᱴᱩ ᱦᱩᱭᱩᱜ ᱠᱟᱱᱟ᱾ ᱟᱫᱚ ᱩᱱᱠᱤᱱ ᱫᱟᱫᱟ ᱟᱨ ᱦᱤᱞᱤ ᱴᱷᱮᱡ ᱪᱟᱞᱟᱜ ᱦᱩᱭᱩᱜ ᱠᱟᱱᱟ᱾ ᱟᱫᱚ ᱱᱤᱛᱚᱜ ᱞᱤᱧ ᱪᱟᱞᱟᱣ ᱞᱮᱱ ᱜᱮ, ᱟᱫᱚ ᱛᱟᱭᱚᱢ ᱥᱮᱫ ᱟᱨᱦᱚᱸ ᱵᱷᱤᱰᱤᱭᱳ ᱧᱮᱞ ᱟᱹᱪᱩᱨ ᱨᱮᱭᱟᱜ ᱤᱧ ᱠᱩᱨᱩᱢᱩᱴᱩᱭᱟ᱾ ᱢᱟ ᱥᱟᱱᱟᱢ ᱠᱚ ᱞᱟᱦᱟ ᱥᱮᱫ ᱵᱷᱤᱰᱤᱭᱳ ᱧᱮᱞ ᱛᱟᱵᱚᱱ᱾ ᱱᱚᱜᱼᱚᱭ ᱱᱚᱝᱠᱟ ᱦᱚᱨ ᱫᱚ ᱢᱮᱱᱟᱜᱼᱟ, ᱧᱮᱞ ᱫᱟᱲᱮᱭᱟᱜ ᱠᱟᱱᱟ ᱯᱮ ᱱᱚᱜᱼᱚᱭ ᱨᱳᱰ ᱠᱚ᱾ ᱟᱫᱚ ᱱᱚᱜᱼᱚᱭ ᱟᱹᱰᱤ ᱩᱥᱟᱹᱨᱟ ᱜᱮ ᱪᱟᱞᱟᱜ ᱦᱩᱭᱩᱜ ᱠᱟᱱᱟ, ᱟᱨ ᱛᱤᱭᱟᱹᱜ ᱴᱷᱤᱠ ᱠᱟᱱᱟ ᱱᱤᱛᱚᱜ, ᱟᱨ ᱛᱷᱚᱲᱟ ᱜᱟᱱ ᱵᱟᱝ ᱛᱤᱭᱟᱹᱜ ᱠᱟᱱᱟ᱾ ᱟᱨ ᱛᱤᱭᱟᱹᱜ ᱞᱮᱱ ᱜᱮ, ᱤᱱᱟᱹ ᱠᱟᱛᱮᱫ ᱜᱮ ᱟᱨᱦᱚᱸ ᱞᱟᱦᱟ ᱥᱮᱫ ᱧᱮᱞ ᱟᱹᱪᱩᱨ ᱨᱮᱭᱟᱜ ᱠᱩᱨᱩᱢᱩᱴᱩ ᱦᱩᱭᱩᱜᱼᱟ᱾ ᱱᱚᱜᱼᱚᱭ ᱛᱤᱭᱟᱹᱜ ᱦᱩᱭᱱᱟ ᱱᱤᱛᱚᱜ ᱫᱚ᱾ ᱟᱫᱚ ᱱᱚᱛᱮ ᱨᱮ ᱫᱟᱫᱟ ᱢᱮᱱᱟᱭᱟ᱾ ᱱᱚᱜᱼᱚᱭ ᱱᱚᱸᱰᱮ ᱞᱮ ᱦᱮᱡ ᱮᱱᱟ, ᱟᱨ ᱱᱚᱛᱮ ᱞᱮ ᱧᱮᱞᱮᱫ ᱠᱟᱱᱟ ᱵᱚᱞᱮ ᱚᱠᱟ ᱥᱮᱫ ᱪᱟᱥ ᱠᱚ ᱢᱮᱱᱟᱜᱼᱟ, ᱛᱩᱲᱤ ᱠᱚ᱾ ᱟᱫᱚ ᱚᱱᱟ ᱛᱩᱲᱤ ᱠᱚᱢᱟ ᱵᱟᱞᱮ ᱧᱟᱢ ᱞᱮᱫ, ᱟᱫᱚ ᱱᱚᱛᱮ ᱨᱮᱜᱮ ᱦᱟᱸᱜ ᱞᱮ ᱵᱮᱱᱟᱣᱟ᱾ ᱱᱚᱜᱼᱚ ᱱᱚᱣᱟ᱾ ᱦᱚᱸᱜᱼᱚᱭ ᱱᱚᱰᱮ ᱥᱮᱨᱮᱧ ᱞᱮ ᱨᱮᱠᱚᱨᱰ ᱠᱮᱫᱟ, ᱟᱹᱰᱤ ᱢᱚᱡᱽ ᱜᱮ ᱦᱩᱭᱱᱟ᱾ ᱟᱨ ᱱᱩᱭ ᱚᱠᱚᱭ ᱫᱟᱫᱟᱭ ᱵᱟᱱᱟᱢᱮᱫ ᱠᱟᱱᱟ, ᱟᱨ ᱱᱚᱛᱮ ᱥᱮᱨᱮᱧ ᱠᱮᱫᱟᱞᱮ ᱡᱚᱛᱚ ᱦᱚᱲ ᱜᱮ᱾ ᱟᱫᱚ ᱱᱚᱣᱟ ᱥᱮᱨᱮᱧ ᱫᱚ ᱦᱟᱸᱜ ᱥᱟᱱᱛᱟᱞᱤ ᱡᱤᱭᱚᱱ ᱟᱹᱨᱥᱤ ᱤᱭᱩᱴᱩᱵᱽ ᱪᱮᱱᱮᱞ ᱨᱮᱵᱚᱱ ᱟᱸᱡᱚᱢ ᱫᱟᱲᱮᱭᱟᱜᱼᱟ ᱥᱮ ᱚᱱᱟ ᱨᱮᱵᱚᱱ ᱧᱮᱞ ᱫᱟᱲᱮᱭᱟᱜᱼᱟ᱾ ᱟᱫᱚ ᱚᱱᱟ ᱤᱭᱟᱹᱛᱮ ᱱᱚᱣᱟ ᱥᱟᱱᱛᱟᱞᱤ ᱡᱤᱭᱚᱱ ᱟᱹᱨᱥᱤ ᱤᱭᱩᱴᱩᱵᱽ ᱪᱮᱱᱮᱞ ᱚᱱᱟ ᱨᱮᱵᱚᱱ ᱧᱮᱞ ᱡᱮᱢᱚᱱ᱾ ᱟᱫᱚ ᱴᱷᱤᱠ ᱜᱮᱭᱟ, ᱟᱭᱢᱟ ᱥᱟᱨᱦᱟᱣ᱾